ᱵᱤᱨᱵᱷᱩᱢ ᱨᱮ ᱛᱮᱦᱮᱧ ᱡᱟᱦᱟᱱᱟᱜ ᱚᱵᱚᱥᱛᱷᱟ ᱟᱵᱚ ᱵᱚᱱ ᱧᱮᱞ ᱞᱮᱠᱷᱟᱱ, ᱡᱟᱦᱟᱸ ᱵᱤᱨᱵᱷᱩᱢ ᱵᱚᱱ ᱠᱚᱭᱚᱜ ᱞᱮᱠᱷᱟᱱ, ᱢᱟᱱᱮ ᱵᱤᱨᱵᱷᱩᱢ ᱨᱮᱭᱟᱜ ᱚᱵᱚᱥᱛᱷᱟ ᱫᱚ ᱛᱮᱦᱮᱧ ᱫᱚ ᱟᱹᱰᱤ ᱠᱷᱟᱨᱟᱯ ᱜᱮᱭᱟ᱾ ᱢᱟᱱᱮ ᱡᱟᱦᱟᱸᱭ ᱵᱚᱨᱛᱚᱢᱟᱱ ᱥᱚᱨᱠᱟᱨ, ᱛᱨᱤᱱᱚᱢᱩᱞ ᱥᱚᱨᱠᱟᱨ ᱥᱟᱥᱚᱠ ᱫᱚᱞ, ᱱᱩᱭ ᱵᱤᱨᱵᱷᱩᱢ ᱨᱮ ᱠᱟᱹᱢᱤ ᱦᱚᱨᱟ ᱟᱹᱰᱤ ᱟᱸᱴᱮ ᱪᱷᱩᱴᱟᱹᱣ ᱟᱠᱟᱱᱟᱭ᱾ ᱢᱟᱱᱮ ᱡᱳᱨ ᱡᱚᱵᱚᱥᱛᱤ ᱠᱟᱛᱮ ᱚᱸᱰᱮᱱ ᱠᱚᱣᱟᱜ ᱥᱟᱱᱛᱟᱲ ᱠᱚᱣᱟᱜ ᱡᱚᱢᱤ ᱨᱮᱡ ᱦᱟᱛᱟᱣ ᱮ ᱪᱮᱥᱴᱟᱭᱮᱫᱟᱭ ᱩᱱᱤ, ᱱᱩᱭ ᱵᱚᱨᱛᱚᱢᱟᱱ ᱥᱚᱨᱠᱟᱨ, ᱡᱟᱦᱟᱸᱭ ᱛᱨᱤᱱᱚᱢᱩᱞ ᱥᱚᱨᱠᱟᱨ, ᱢᱟᱱᱮ ᱚᱸᱰᱮᱱ ᱠᱚᱣᱟᱜ ᱥᱟᱱᱛᱟᱲᱟᱜ ᱠᱟᱛᱷᱟ ᱵᱟᱭ ᱟᱸᱡᱚᱢ ᱮᱫᱟ᱾ ᱢᱟᱱᱮ ᱵᱟᱨ ᱵᱟᱨ ᱰᱮᱯᱩᱴᱮᱥᱚᱱ ᱮᱢ ᱠᱟᱛᱮ ᱨᱮᱦᱚᱸ ᱩᱱᱤ ᱥᱚᱨᱠᱟᱨ, ᱰᱤᱮᱢ ᱥᱟᱦᱮᱵ ᱵᱟᱨ ᱵᱟᱨ ᱰᱮᱯᱩᱴᱮᱥᱚᱱ ᱮᱢ ᱠᱟᱛᱮ ᱠᱳᱱᱳ ᱜᱩᱨᱩᱛᱛᱚ ᱢᱟᱱᱮ ᱵᱟᱭ ᱮᱢᱟᱜ ᱠᱟᱱᱟ, ᱠᱳᱱᱳ ᱨᱮᱥᱯᱚᱱᱥ ᱵᱟᱭ ᱮᱢᱟᱜ ᱠᱟᱱᱟ ᱟᱞᱮ ᱚᱸᱰᱮᱱ ᱠᱚᱣᱟᱜ ᱡᱟᱦᱟᱸᱭ ᱥᱟᱱᱛᱟᱲ ᱠᱚᱣᱟᱜ᱾ ᱢᱟᱱᱮ ᱟᱞᱮ ᱫᱚᱞᱮ ᱪᱟᱭ ᱠᱟᱱᱟ, ᱟᱞᱮ ᱫᱚ ᱠᱚᱭᱞᱟ ᱠᱷᱚᱱᱤ ᱫᱚ ᱵᱟᱝᱞᱮ ᱠᱷᱚᱡᱚᱜ ᱠᱟᱱᱟ᱾ ᱟᱞᱮ ᱫᱚ ᱟᱞᱮ ᱮᱞᱟᱠᱟ ᱨᱮ ᱩᱱᱱᱚᱭᱚᱱ ᱦᱩᱭ ᱦᱚᱪᱚ ᱢᱟ, ᱰᱮᱵᱷᱞᱚᱯᱢᱮᱱᱴ ᱦᱩᱭ ᱦᱚᱪᱚ ᱢᱟ, ᱟᱞᱮ ᱮᱞᱟᱠᱟ ᱨᱮ ᱢᱤᱫᱴᱮᱱ ᱵᱷᱟᱜᱮ ᱦᱚᱥᱯᱤᱴᱟᱞ ᱦᱩᱭ ᱦᱚᱪᱚ ᱢᱟ, ᱨᱟᱥᱛᱟᱜᱷᱟᱴ ᱦᱩᱭ ᱦᱚᱪᱚ ᱢᱟ, ᱢᱤᱫᱴᱮᱱ ᱵᱷᱟᱜᱮ ᱥᱠᱩᱞ ᱦᱩᱭ ᱦᱚᱪᱚ ᱢᱟ, ᱟᱞᱮ ᱨᱮᱱ ᱜᱤᱫᱽᱨᱟᱹ ᱠᱚ ᱡᱟᱛᱮ ᱠᱚ ᱯᱟᱲᱦᱟᱣ ᱫᱟᱲᱮᱭᱟᱜ ᱢᱟ, ᱱᱚᱣᱟ ᱠᱚ ᱟᱞᱮ ᱞᱮ ᱠᱷᱚᱡᱚᱜ ᱠᱟᱱᱟᱞᱮ᱾ ᱠᱤᱱᱛᱩ ᱥᱚᱨᱠᱟᱨ ᱱᱚᱣᱟ ᱡᱤᱱᱤᱥ ᱫᱚ ᱵᱟᱭ ᱪᱮᱠᱟᱭᱮᱫᱟ᱾ ᱥᱚᱨᱠᱟᱨ ᱱᱚᱣᱟ ᱨᱮᱭᱟᱜ ᱩᱞᱴᱟᱹ ᱜᱮ ᱪᱮᱠᱟᱭᱮᱫᱟ, ᱱᱚᱣᱟ ᱨᱮ ᱩᱞᱴᱟᱹ ᱜᱮ ᱠᱟᱹᱢᱤᱭᱮᱫᱟ ᱱᱩᱭ ᱥᱚᱨᱠᱟᱨ, ᱵᱚᱨᱛᱚᱢᱟᱱ ᱥᱚᱨᱠᱟᱨ᱾ ᱟᱪᱪᱷᱟ, ᱟᱯᱮ ᱚᱸᱰᱮ ᱡᱩᱫᱤ ᱠᱚᱭᱞᱟ ᱠᱷᱚᱱᱤ ᱦᱩᱭᱩᱜᱼᱟ, ᱮᱸᱰᱮᱠᱷᱟᱱ ᱟᱯᱮᱭᱟᱜ ᱫᱚ ᱚᱸᱰᱮ ᱠᱚᱨᱢᱚ ᱠᱷᱮᱛᱨᱚ ᱡᱩᱫᱤ ᱰᱷᱮᱨᱚᱜᱼᱟ, ᱱᱤᱭᱟᱹ ᱚᱠᱟ ᱞᱮᱠᱟ ᱯᱮ ᱧᱮᱞ ᱮᱫᱟ? ᱢᱟᱱᱮ ᱚᱸᱰᱮᱱ ᱦᱚᱲ ᱡᱚᱢᱤ ᱠᱚ ᱧᱟᱢᱟ ᱛᱚ? ᱥᱮ ᱱᱤᱭᱟᱹ ᱚᱠᱟ ᱞᱮᱠᱟ ᱯᱮ ᱧᱮᱞ ᱮᱫᱟ? ᱟᱞᱮ ᱫᱚ ᱚᱸᱰᱮ ᱫᱚ ᱠᱚᱭᱞᱟ ᱠᱷᱚᱱᱤ ᱫᱚ ᱵᱟᱝ ᱜᱮᱞᱮ ᱠᱷᱚᱡᱚᱜ ᱠᱟᱱᱟ᱾ ᱮᱢᱱᱤ ᱛᱮᱜᱮ ᱫᱚ ᱱᱚᱣᱟ ᱛᱮᱦᱮᱧ ᱡᱟᱦᱟᱸ ᱯᱚᱥᱪᱤᱢ ᱵᱟᱝᱞᱟ ᱨᱮ ᱫᱩᱨᱫᱚᱥᱟ ᱛᱮᱦᱮᱧ ᱡᱟᱦᱟᱸᱴᱟᱜ ᱵᱚᱱ ᱧᱮᱞᱮᱫ, ᱛᱮᱦᱮᱧ ᱯᱟᱲᱦᱟᱜ ᱜᱤᱫᱽᱨᱟᱹ ᱜᱮ ᱛᱮᱦᱮᱧ ᱪᱟᱹᱠᱨᱤ ᱵᱟᱝ ᱠᱚ ᱧᱟᱢ ᱮᱫᱟ, ᱢᱟᱱᱮ ᱛᱮᱦᱮᱧ ᱟᱱᱫᱳᱞᱚᱱ ᱦᱩᱭᱩᱜ ᱠᱟᱱ ᱛᱟᱠᱚᱣᱟ᱾ ᱢᱟᱱᱮ ᱟᱞᱮ ᱪᱮᱠᱟᱛᱮ ᱱᱩᱭ ᱥᱚᱨᱠᱟᱨ ᱞᱮ ᱯᱟᱹᱛᱭᱟᱹᱣ ᱮᱭᱟ? ᱟᱨ ᱟᱞᱮ ᱫᱚ ᱚᱸᱰᱮᱱ ᱠᱚ ᱦᱚᱲᱟᱜ ᱫᱚ ᱟᱞᱮ ᱫᱚ ᱵᱤᱨ ᱵᱩᱨᱩ ᱥᱮ ᱟᱞᱮᱭᱟᱜ ᱡᱩᱢᱤ ᱡᱟᱭᱜᱟ ᱫᱚ ᱵᱟᱞᱮ ᱮᱢᱚᱜᱼᱟ, ᱟᱨ ᱱᱩᱭ ᱥᱚᱨᱠᱟᱨ ᱫᱚ ᱟᱞᱮ ᱵᱟᱝᱞᱮ ᱮᱢᱟᱣᱟᱭᱟ᱾ ᱦᱮᱸ, ᱚᱱᱟᱜᱮ, ᱚᱸᱰᱮ ᱡᱩᱫᱤ ᱠᱚᱭᱞᱟ ᱠᱷᱚᱱᱤ ᱦᱩᱭᱩᱜᱼᱟ, ᱪᱮᱫ ᱪᱮᱫ ᱚᱥᱩᱵᱤᱫᱷᱟ ᱦᱩᱭᱩᱜᱼᱟ ᱚᱸᱰᱮᱱᱟᱜ ᱯᱚᱨᱤᱵᱮᱥ ᱠᱚ? ᱚᱸᱰᱮᱱᱟᱜ ᱚᱥᱩᱵᱤᱫᱷᱟ ᱦᱩᱭ ᱞᱮᱱᱠᱷᱟᱱ ᱢᱟᱱᱮ ᱟᱵᱚᱣᱟᱜ ᱡᱟᱦᱟᱸ ᱪᱟᱥ ᱡᱚᱢᱤ ᱚᱱᱟ ᱠᱚ ᱵᱮᱠᱟᱨᱚᱜ ᱛᱟᱵᱚᱱᱟ, ᱮᱢᱚᱱᱠᱤ ᱚᱱᱟ ᱠᱚᱨᱮ ᱫᱟᱜ ᱨᱮᱭᱟᱜ ᱢᱟᱱᱮ ᱚᱱᱚᱴᱚᱱ ᱯᱟᱲᱟᱜᱼᱟ, ᱫᱟᱜ ᱵᱟᱝ ᱧᱟᱢᱚᱜᱼᱟ, ᱚᱸᱰᱮᱱ ᱠᱚ ᱧᱩᱭ ᱫᱟᱜ ᱨᱮᱭᱟᱜ ᱟᱹᱰᱤ ᱟᱸᱴ ᱥᱚᱢᱚᱥᱥᱟ ᱦᱩᱭ ᱫᱟᱲᱮᱭᱟᱜᱼᱟ, ᱥᱚᱢᱚᱥᱥᱟ ᱦᱩᱭᱩᱜᱼᱟ᱾ ᱮᱢᱚᱱᱠᱤ ᱛᱮᱦᱮᱧ ᱟᱵᱚ ᱡᱩᱫᱤ ᱵᱤᱨᱵᱷᱩᱢ ᱥᱮᱫ ᱵᱚᱱ ᱠᱚᱭᱚᱜ ᱞᱮᱠᱷᱟᱱ ᱡᱟᱦᱟᱸ ᱠᱷᱚᱭᱨᱟᱥᱳᱞ ᱨᱮ ᱠᱤᱪᱷᱩ ᱫᱤᱱ ᱢᱟᱲᱟᱝ ᱨᱮ ᱵᱚᱱ ᱧᱮᱞ ᱞᱮᱫᱟ, ᱡᱟᱦᱟᱸ ᱫᱚ ᱚᱱᱟ ᱵᱟᱹᱨᱩᱫ ᱨᱮ ᱤᱭᱟᱹ ᱦᱩᱭ ᱞᱮᱱᱟ, ᱢᱟᱱᱮ ᱚᱱᱟ ᱜᱟᱹᱰᱤ ᱨᱮ ᱡᱟᱦᱟᱸᱴᱟᱜ ᱵᱟᱹᱨᱩᱫ ᱛᱟᱦᱮᱸ ᱠᱟᱱᱟ, ᱚᱱᱟ ᱵᱞᱟᱥᱴᱤᱝ ᱠᱟᱛᱮ ᱚᱱᱟ ᱠᱚ ᱟᱵᱚ ᱟᱭᱢᱟ ᱥᱟᱱᱛᱟᱲ ᱠᱚ ᱢᱟᱱᱮ ᱚᱱᱟ ᱵᱚᱸᱜᱟ ᱛᱟᱞᱟᱭᱮᱱᱟ ᱠᱚ᱾ ᱢᱟᱱᱮ ᱦᱚᱸᱜᱼᱚ ᱱᱟ ᱢᱤᱫᱴᱮᱡ ᱤᱭᱟᱹ ᱦᱩᱭᱩᱜ ᱠᱟᱱᱟ, ᱢᱟᱱᱮ ᱱᱚᱣᱟ ᱠᱚ ᱡᱤᱱᱤᱥ ᱦᱩᱭ ᱞᱮᱱᱠᱷᱟᱱ ᱚᱸᱰᱮᱱ ᱠᱚ ᱦᱚᱲᱟᱜ ᱢᱟᱱᱮ ᱟᱭᱢᱟ ᱠᱤᱪᱷᱩ ᱫᱩᱨᱜᱷᱚᱴᱚᱱᱟ ᱦᱩᱭᱩᱜᱼᱟ᱾